ᱥᱟᱨᱡᱚᱢ ᱜᱤᱨᱟᱹ ᱛᱮ ᱥᱤᱫᱩ ᱠᱟᱹᱱᱦᱩ ᱛᱟᱹᱠᱤᱱ ᱠᱤᱱ ᱜᱤᱨᱟᱹ ᱠᱤᱱ ᱮᱢ ᱠᱮᱫ ᱛᱮ ᱫᱤᱥᱚᱢ ᱦᱚᱲ ᱠᱤᱱ ᱡᱟᱜᱽᱨᱩᱠ ᱠᱮᱫ ᱠᱚᱣᱟ᱾ ᱥᱳᱥᱟᱞ ᱢᱤᱰᱤᱭᱟ ᱡᱟᱢᱟᱱᱟ ᱠᱟᱱᱟ, ᱱᱤᱛ ᱫᱷᱟᱹᱵᱤᱡ ᱛᱮ ᱡᱟᱜᱽᱨᱩᱠ ᱟᱵᱚ ᱮᱴᱟᱜ ᱥᱮᱫ ᱪᱮᱫᱟᱜ ᱪᱟᱞᱟᱜ ᱠᱟᱱᱟ? ᱞᱮᱠᱤᱱ ᱟᱵᱚᱨᱮᱱ ᱡᱟᱦᱟᱸ ᱛᱤᱱᱟᱹᱜ SC, ST ᱟᱨᱚᱠᱪᱷᱚᱱ ᱠᱳᱴᱟ ᱛᱮᱠᱚ ᱪᱟᱹᱠᱨᱤ ᱠᱟᱱᱟ, ᱪᱟᱹᱠᱨᱤ ᱫᱚᱠᱚ ᱪᱟᱹᱠᱨᱤ ᱠᱟᱱᱟ, ᱞᱮᱠᱤᱱ ᱥᱟᱢᱟᱡᱤᱠ ᱫᱟᱭᱤᱛᱛᱚ ᱵᱟᱠᱚ ᱱᱤᱵᱷᱟᱹᱣᱟ᱾ ᱡᱟᱦᱟᱸ ᱦᱤᱞᱳᱜ ᱢᱩᱨᱠᱷᱩ ᱟᱨ ᱢᱟᱛᱟᱞ ᱠᱚ ᱪᱟᱵᱟᱜᱼᱟ, ᱥᱚᱢᱟᱡᱽ ᱦᱚᱸ ᱪᱟᱵᱟᱜᱼᱟ ᱟᱨ ᱟᱱᱫᱳᱞᱚᱱ ᱪᱟᱵᱟᱜᱼᱟ, ᱨᱟᱡᱽᱱᱤᱛᱤ ᱦᱚᱸ ᱪᱟᱵᱟᱜᱼᱟ᱾ ᱢᱟᱱᱮ ᱢᱩᱨᱠᱷᱩ ᱟᱨ ᱢᱟᱛᱟᱞ ᱜᱮᱠᱚ ᱫᱚᱦᱚ ᱟᱠᱟᱫ ᱥᱚᱢᱟᱡᱽ ᱫᱚ᱾ ᱯᱟᱠᱠᱟ ᱜᱮᱭᱟ᱾ ᱪᱟᱹᱠᱨᱤ ᱦᱚᱲ ᱢᱟ ᱵᱟᱨ ᱜᱤᱞᱟᱹᱥ ᱜᱟᱱ ᱦᱚᱲᱚᱜ ᱠᱮᱜᱼᱟ, ᱵᱟᱜᱟᱣᱮᱱ ᱛᱟᱢᱮ᱾ ᱟᱨ ᱫᱩᱨᱜᱟᱹ ᱯᱩᱡᱟᱹ ᱯᱩᱨᱟᱹ 3 ᱜᱷᱚᱱᱴᱟ ᱢᱮᱱᱟᱜ ᱢᱮ᱾ ᱢᱩᱨᱠᱷᱩ ᱦᱚᱲ ᱜᱮ ᱥᱚᱢᱟᱡᱽ 3 ᱫᱤᱱ 4 ᱫᱤᱱ ᱚᱰᱚᱨ ᱜᱷᱚᱥᱚᱨ ᱢᱮᱱᱟᱭᱟ, ᱵᱟᱯᱞᱟ ᱵᱷᱟᱸᱰᱟᱱ ᱛᱚᱨᱟᱭᱮᱜᱼᱟ᱾ ᱥᱤᱠᱠᱷᱤᱛ ᱦᱚᱲ ᱪᱮᱫ ᱠᱚ ᱪᱤᱠᱟᱹ ᱟᱠᱟᱜᱼᱟ? ᱵᱟᱹᱦᱩ ᱵᱤᱴᱤ ᱟᱛᱮ ᱦᱟᱸᱰᱮ ᱠᱟᱥᱤ ᱫᱟᱨᱮ ᱢᱮᱱᱟᱭᱟ, ᱚᱠᱚᱭ ᱴᱟᱴᱟ ᱨᱮ ᱢᱮᱱᱟᱭᱟ, ᱞᱮᱠᱤᱱ ᱥᱚᱢᱟᱡᱽ ᱨᱮᱱᱟᱜ ᱢᱤᱴᱤᱝ ᱨᱮᱫᱚ ᱵᱟᱭ ᱥᱩᱨ ᱵᱟᱲᱟᱜᱼᱟ᱾ ᱢᱤᱫ ᱥᱩᱨᱩᱜ ᱠᱷᱟᱱ ᱢᱤᱫ ᱜᱷᱟᱹᱲᱤᱡ ᱥᱩᱨᱩᱜᱼᱟ, ᱡᱚᱢ ᱠᱮᱜᱼᱟ, ᱧᱩ ᱠᱮᱜᱼᱟ, ᱵᱟᱜᱟᱣᱮᱱᱟᱭ ᱛᱟᱢ᱾ ᱞᱮᱠᱤᱱ ᱚᱠᱚᱭᱟᱜ ᱠᱳᱴᱟ ᱛᱮ ᱪᱟᱹᱠᱨᱤᱭᱮᱜᱼᱟᱭ? ᱟᱹᱫᱤᱵᱟᱹᱥᱤᱭᱟᱜ ᱠᱳᱴᱟ ᱛᱮ ᱪᱟᱹᱠᱨᱤᱭᱮᱜᱼᱟᱭ? ᱟᱵᱚ ᱢᱩᱨᱠᱷᱩ ᱢᱟᱛᱟᱞ ᱥᱟᱝᱥᱠᱨᱤᱛᱤ ᱵᱚ ᱵᱟᱧᱪᱟᱣ ᱠᱟᱜᱼᱟ, ᱞᱟᱜᱽᱬᱮ ᱮᱱᱮᱡ ᱠᱟᱱᱟ ᱢᱩᱨᱠᱷᱩ ᱦᱚᱲ ᱜᱮ, ᱢᱟᱛᱟᱞ ᱦᱚᱲ ᱜᱮ ᱥᱚᱢᱟᱡᱽ ᱨᱮᱠᱚ ᱫᱩᱲᱩᱵ ᱠᱟᱱᱟ, ᱞᱮᱠᱤᱱ ᱪᱟᱹᱠᱨᱤ ᱨᱮ ᱛᱤᱱᱟᱹᱜ ᱠᱚ ᱫᱩᱲᱩᱵ ᱠᱟᱱᱟ? ᱡᱟᱦᱟᱸ ᱦᱤᱞᱳᱜ ᱪᱟᱹᱠᱨᱤ ᱦᱚᱲ DC, SP, BDO, CO, doctor, MLA, MP ᱞᱟᱜᱽᱬᱮ ᱫᱚᱝ ᱠᱚ ᱮᱱᱮᱡᱟ, ᱛᱩᱢᱫᱟᱜ ᱴᱟᱢᱟᱠ ᱠᱚ ᱜᱚᱜᱟ, ᱮᱱ ᱦᱤᱞᱳᱜ ᱜᱮ ᱟᱹᱫᱤᱵᱟᱹᱥᱤ ᱥᱚᱢᱟᱡᱽ ᱫᱚ ᱥᱩᱫᱷᱟᱹᱨᱚᱜ, ᱵᱟᱝᱠᱷᱟᱱ ᱵᱟᱭ ᱥᱩᱫᱷᱟᱹᱨᱚᱜᱼᱟ᱾